ᱛᱚ finally guys, battle ground mobile India ᱦᱮᱡ ᱥᱟᱹᱨᱤ ᱠᱟᱱᱟ, ᱡᱟᱦᱟᱸ ᱫᱚ ᱦᱚᱭᱛᱳ ᱟᱯᱮ ᱪᱟᱞᱟᱣ ᱠᱟᱛᱮ ᱯᱞᱮ ᱥᱴᱳᱨ ᱨᱮ ᱵᱚᱞᱚ ᱠᱟᱛᱮ ᱰᱟᱭᱨᱮᱠᱴ ᱟᱯᱮ ᱤᱱᱥᱴᱚᱞ ᱠᱟᱛᱮ ᱯᱮ ᱳᱯᱮᱱ ᱫᱟᱲᱮᱭᱟᱜᱼᱟ᱾ ᱛᱚ ᱯᱷᱟᱭᱱᱟᱞᱤ ᱡᱚᱠᱷᱚᱱ ᱠᱷᱟᱱ ᱜᱮ ᱟᱯᱮ ᱯᱮ ᱳᱯᱮᱱᱟ, ᱱᱚᱜᱼᱚ ᱱᱚᱝᱠᱟ ᱠᱨᱟᱯᱴᱟᱱ ᱚᱞ ᱦᱤᱡᱩᱜᱼᱟ, ᱡᱟᱦᱟᱸ ᱫᱚ ᱴᱮᱱᱥᱮᱱᱴ ᱫᱚ ᱵᱟᱭ ᱪᱟᱞᱟᱜᱼᱟ, ᱠᱨᱟᱯᱴᱟᱱ ᱮ ᱪᱟᱞᱟᱜᱼᱟ, ᱴᱷᱤᱠ ᱜᱮᱭᱟ᱾ ᱠᱨᱟᱯᱴᱟᱱ ᱵᱮᱴᱮᱞ ᱜᱨᱟᱣᱩᱱᱰ ᱱᱚᱜᱼᱚ ᱱᱚᱝᱠᱟ ᱚᱞ ᱯᱮ ᱧᱟᱢᱟ᱾ ᱚᱞ ᱦᱮᱡ ᱛᱚᱨᱟ ᱯᱳᱭᱞᱳ ᱨᱮ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ ᱚᱯᱥᱮᱱᱴᱟᱜ, ᱛᱟᱨᱯᱚᱨᱮ ᱰᱟᱣᱩᱱᱞᱳᱰ ᱚᱯᱥᱮᱱ ᱮ ᱢᱮᱱᱟᱭ, ᱴᱷᱤᱠ ᱜᱮᱭᱟ᱾ ᱱᱚᱰᱮ ᱤᱧ ᱯᱩᱨᱟᱹ HD pack ᱤᱧ ᱢᱟᱨᱟᱣᱟ, 618 MB ᱨᱮᱱᱟᱜ, ᱴᱷᱤᱠ ᱜᱮᱭᱟ᱾ ᱛᱚ ᱟᱯᱮ ᱦᱚᱸ ᱟᱯᱮ ᱦᱤᱥᱟᱹᱵ ᱛᱮ ᱢᱟᱱᱮ HD ᱥᱮ SD ᱯᱮ ᱰᱟᱣᱩᱱᱞᱳᱰᱟ, ᱧᱮᱞ ᱯᱮ᱾ ᱮᱨᱯᱚᱨ ᱰᱟᱣᱩᱱᱞᱳᱰ ᱯᱷᱟᱭᱱᱟᱞᱤ ᱦᱩᱭ ᱛᱚᱨᱟ ᱱᱚᱰᱮ ᱯᱨᱟᱭᱵᱷᱮᱥᱤ ᱯᱚᱞᱤᱥᱤ ᱚᱱᱟᱧ ᱮᱜᱽᱨᱤ ᱠᱟᱜ ᱜᱮ, ᱴᱷᱤᱠ ᱜᱮᱭᱟ᱾ ᱱᱚᱰᱮ ᱯᱟᱲᱦᱟᱣ ᱠᱷᱟᱱ ᱟᱯᱮ ᱯᱟᱲᱦᱟᱣ ᱫᱟᱲᱮᱭᱟᱜᱼᱟ ᱯᱮ, ᱟᱨ ᱵᱟᱠᱷᱟᱱ ᱫᱚ ᱟᱞᱚᱯᱮ ᱯᱟᱲᱦᱟᱣᱟ᱾ ᱰᱟᱭᱨᱮᱠᱴ ᱤᱧ ᱯᱷᱮᱥᱵᱩᱠ ᱛᱤᱧ ᱞᱚᱜᱤᱱᱟ, ᱯᱷᱮᱥᱵᱩᱠ ᱤᱧᱟᱹᱜ ᱡᱟᱦᱟᱸ ᱮᱠᱟᱣᱩᱱᱴ, ᱯᱷᱮᱥᱵᱩᱠ ᱛᱤᱧ ᱞᱚᱜᱤᱱᱟ᱾ ᱯᱷᱮᱥᱵᱩᱠ ᱛᱮ ᱮᱠᱟᱣᱩᱱᱴ ᱞᱚᱜᱤᱱ ᱠᱟᱛᱮ चलिए फटाफट से लॉगिन, अभी ᱞᱳᱰᱤᱝᱚᱜ ᱠᱟᱱᱟ, ᱱᱮᱴᱣᱟᱨᱠ ᱠᱟᱹᱴᱤᱡ ᱯᱨᱚᱵᱞᱮᱢ ᱜᱮᱭᱟ, ᱴᱷᱤᱠ ᱜᱮᱭᱟ᱾ ᱛᱚ ᱞᱳᱰᱤᱝ ᱠᱟᱛᱮ ᱞᱳᱰᱤᱝᱚᱜ ᱠᱟᱱᱟ, ᱱᱚᱝᱠᱟ ᱞᱳᱰᱤᱝ ᱮᱱᱟ, ᱴᱷᱤᱠ ᱜᱮᱭᱟ᱾ ᱞᱳᱰᱤᱝ ᱯᱚᱨᱮ ᱱᱚᱜᱼᱚ ᱱᱚᱝᱠᱟ ᱢᱤᱫᱴᱮᱱ ᱴᱨᱮᱞᱟᱨ ᱵᱚᱱ ᱧᱮᱞ ᱫᱟᱲᱮᱭᱟᱜᱼᱟ, ᱴᱷᱤᱠ ᱜᱮᱭᱟ᱾ ᱱᱚᱣᱟ ᱴᱨᱮᱞᱟᱨ ᱟᱯᱮ ᱥᱠᱤᱯ ᱦᱚᱸᱯᱮ ᱥᱠᱤᱯ ᱫᱟᱲᱮᱭᱟᱜᱼᱟ, ᱡᱟᱦᱟᱸ ᱫᱚ ᱵᱮᱱ ᱞᱟᱦᱟᱨᱮ ᱱᱚᱜᱼᱚ ᱱᱚᱝᱠᱟ ᱢᱤᱫᱴᱮᱱ ᱧᱮᱞ ᱧᱟᱢ ᱞᱮᱱᱟ, ᱱᱤᱛᱚᱜ ᱟᱫᱚ ᱟᱱᱵᱮᱱ ᱠᱟᱛᱮ ᱦᱚᱸ ᱱᱚᱝᱠᱟ ᱜᱮ ᱧᱮᱞᱚᱜ ᱠᱟᱱᱟ, ᱴᱷᱤᱠ ᱜᱮᱭᱟ᱾ ᱱᱚᱣᱟ ᱣᱟᱨᱱᱤᱝ ᱤᱢ ᱯᱚᱥᱤᱵᱮᱞ ᱣᱟᱨᱱᱤᱝ, ᱣᱟᱨᱱᱤᱝ ᱥᱠᱤᱯ ᱦᱚᱸᱯᱮ ᱥᱠᱤᱯ ᱫᱟᱲᱮᱭᱟᱜᱼᱟ᱾ ᱛᱚ ᱠᱟᱹᱴᱤᱡ ᱩᱫᱩᱜ ᱟᱯᱮ ᱠᱟᱱᱟ, ᱧᱮᱞ ᱥᱟᱹᱨᱤ ᱠᱟᱜ ᱯᱮ ᱥᱮ᱾ ᱛᱚ ᱣᱟᱣ, ᱱᱚᱜᱼᱚ ᱱᱚᱝᱠᱟᱱ ᱢᱤᱫᱴᱮᱱ ᱱᱚᱰᱮ ᱡᱳᱱ ᱡᱳᱱ ᱞᱮᱠᱟ ᱧᱮᱞᱚᱜ ᱠᱟᱱᱟ, ᱱᱚᱰᱮ ᱵᱚᱞᱚᱱ ᱠᱟᱹᱱᱟᱹᱧ᱾ ᱣᱟᱣ, ᱱᱚᱣᱟ ᱪᱟᱵᱟ ᱛᱚᱨᱟ ᱵᱮᱴᱮᱞ ᱜᱨᱟᱣᱩᱱᱰ ᱢᱳᱵᱟᱭᱤᱞ ᱤᱱᱰᱤᱭᱟ ᱚᱞ ᱯᱮ ᱧᱮᱞ ᱫᱟᱲᱮᱭᱟᱜᱼᱟ, ᱴᱷᱤᱠ ᱜᱮᱭᱟ᱾ ᱱᱚᱰᱮ ᱯᱩᱨᱟᱹᱯᱩᱨᱤ ᱚᱞ ᱥᱟᱯᱷᱟ ᱥᱟᱹᱯᱷᱤ ᱚᱞ ᱢᱮᱱᱟᱜᱼᱟ, ᱯᱟᱵᱡᱤ ᱫᱚ ᱵᱟᱝ᱾ ᱱᱚᱰᱮ ᱟᱯᱮ ᱠᱮᱨᱮᱠᱴᱟᱨ ᱯᱮ ᱪᱚᱭᱮᱥ ᱫᱟᱲᱮᱭᱟᱠᱚᱣᱟ, ᱢᱮᱞ ᱯᱷᱤᱢᱮᱞ᱾ ᱛᱚ ᱤᱧ ᱢᱮᱞ ᱤᱧ ᱪᱚᱭᱮᱥ ᱟᱠᱟᱱᱟ, ᱢᱮᱞ ᱯᱨᱚᱛᱷᱚᱢ, ᱡᱟᱭᱦᱳᱠ ᱯᱚᱨᱮᱛᱮ ᱪᱮᱧᱡᱽ ᱦᱚᱸᱯᱮ ᱫᱟᱲᱮᱭᱟᱠᱚᱣᱟ, ᱴᱷᱤᱠ ᱜᱮᱭᱟ᱾ ᱛᱚ ᱱᱤᱛᱚᱜ ᱥᱤᱢᱯᱞᱤ ᱱᱩᱭ ᱯᱷᱟᱭᱱᱟᱞᱤ ᱱᱩᱭ ᱩᱵ ᱨᱮᱱᱟᱜ ᱰᱤᱡᱟᱭᱤᱱ ᱤᱧ ᱧᱮᱞᱮᱫ ᱛᱟᱭᱟ, ᱛᱷᱚᱵᱲᱟ ᱢᱮᱥ, ᱡᱟᱭᱦᱳᱠ ᱚᱠᱟᱴᱟᱜ ᱩᱵ ᱤᱧ ᱞᱟᱜᱟᱣ ᱟᱭᱟ, ᱡᱟᱦᱟᱸᱴᱟᱜ ᱩᱵ ᱜᱮ ᱟᱯᱮ ᱤᱪᱪᱷᱟᱹ ᱢᱚᱛᱚᱱ ᱯᱮ ᱞᱟᱜᱟᱣ ᱫᱟᱲᱮᱭᱟᱠᱚᱣᱟ, ᱴᱷᱤᱠ ᱜᱮᱭᱟ᱾ ᱡᱮ ᱠᱳᱱᱳ ᱜᱮ ᱟᱯᱮ ᱩᱵ ᱨᱮᱱᱟᱜ ᱨᱚᱝ, ᱞᱩᱴᱤ ᱨᱮᱱᱟᱜ ᱠᱟᱞᱟᱨ ᱟᱯᱮ ᱢᱚᱱᱮᱨ ᱢᱚᱛᱚᱱ ᱯᱮ ᱞᱟᱜᱟᱣ ᱫᱟᱲᱮᱭᱟᱠᱚᱣᱟ, ᱴᱷᱤᱠ ᱜᱮᱭᱟ᱾ ᱟᱨ ᱱᱚᱰᱮ ᱟᱯᱮᱭᱟᱜ ᱧᱩᱛᱩᱢ ᱪᱮᱫ ᱯᱮ ᱮᱢᱟ, ᱡᱮ ᱥᱚᱧᱡᱤᱵ ᱞᱟᱭᱤᱵ, ᱤᱧ ᱥᱚᱧᱡᱤᱵ ᱞᱟᱭᱤᱵ ᱤᱧ ᱪᱮᱧᱡᱽ ᱛᱮ ᱥᱟᱱᱛᱟᱞᱤ ᱵᱚᱭ ᱤᱧ ᱚᱞᱟ, ᱥᱟᱱᱛᱟᱞᱤ ᱵᱚᱭ᱾ SN Santali ᱵᱚᱭ, ᱥᱟᱱᱛᱟᱞᱤ ᱵᱚᱭ, ᱯᱷᱟᱴᱟᱯᱷᱟᱴ ᱥᱮ ᱞᱤᱠᱷ ᱡᱟ, ᱞᱤᱠᱷ ᱡᱟ᱾ ᱛᱚ ᱱᱚᱰᱮ ᱥᱟᱱᱛᱟᱞᱤ ᱵᱚᱭ ᱤᱧ ᱚᱞ ᱠᱟᱫᱟ᱾ ᱛᱚ ᱯᱷᱟᱴᱟᱯᱷᱟᱴ ᱥᱮᱧ ᱠᱨᱤᱭᱮᱴ ᱞᱮᱜᱮ, ᱠᱨᱤᱭᱮᱴ, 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 ᱞᱳᱰᱤᱝ᱾ ᱟᱵᱮ ᱭᱟᱨ, ᱱᱚᱰᱮ T ᱵᱟᱹᱧ ᱢᱮᱥᱟᱣ ᱠᱟᱫᱟ, ᱥᱟᱱᱞᱤ ᱵᱚᱭ ᱠᱟᱫᱟᱹᱧ, SN T ᱫᱚ ᱵᱟᱹᱧ ᱢᱮᱥᱟᱣ ᱞᱮᱫᱟ᱾ ᱪᱚᱞᱚ ᱪᱷᱳᱲᱳ, ᱞᱳᱰᱤᱝᱚᱜ ᱠᱟᱱᱟ, ᱠᱮᱱᱥᱮᱞ ᱨᱮᱱᱟᱜ ᱚᱯᱥᱮᱱ ᱦᱚᱸ ᱵᱟᱹᱱᱩᱜᱼᱟ᱾ ᱛᱚ ᱟᱯᱮ ᱱᱚᱝᱠᱟ ᱤᱧ ᱞᱮᱠᱟ ᱟᱞᱚᱯᱮ ᱜᱟᱹᱞᱛᱤᱭᱟ, ᱴᱷᱤᱠ ᱜᱮᱭᱟ? ᱤᱧ ᱱᱚᱣᱟᱧ ᱜᱟᱹᱞᱛᱤ ᱠᱮᱫ ᱛᱟᱵᱚᱱᱟ᱾ ᱛᱚ ᱱᱚᱣᱟ ᱯᱚᱨᱮᱛᱮ ᱱᱮᱢ ᱪᱮᱧᱡᱽ ᱠᱟᱨᱰ ᱠᱟᱛᱮ ᱧᱩᱛᱩᱢ ᱪᱮᱧᱡᱽ ᱞᱟᱜᱟᱣ ᱤᱧᱟ᱾ ᱟᱨ ᱢᱟᱱ ᱞᱚ ᱡᱩᱫᱤ ᱡᱟᱦᱟᱸᱭ ᱥᱟᱱᱛᱟᱞᱤ ᱵᱚᱭ ᱚᱞ ᱠᱮᱫᱟᱭ, ᱟᱫᱚ ᱤᱧ ᱫᱚ ᱚᱱᱟ ᱥᱟᱱᱛᱟᱞᱤ ᱯᱩᱨᱟᱹ ᱯᱩᱨᱤ ᱯᱤᱭᱳᱨ ᱛᱮᱫᱚ ᱵᱟᱹᱧ ᱧᱟᱢᱟ, ᱡᱟᱦᱟᱱᱟᱜ ᱜᱮ 1 2 3 4 ᱡᱟᱦᱟᱱᱟᱜ ᱜᱮ ᱵᱟᱹᱭᱥᱟᱹᱣ ᱞᱟᱜᱟᱣ ᱤᱧᱟ ᱢᱩᱪᱟᱹᱫ ᱨᱮ᱾ ᱛᱚ ᱡᱟᱦᱟᱸ ᱠᱟᱱ ᱜᱮ, ᱪᱚᱞᱚ ᱪᱷᱳᱲᱳ, ᱟᱯᱮ ᱦᱚᱸ ᱱᱚᱝᱠᱟ ᱟᱞᱚᱯᱮ ᱦᱚᱲᱵᱚᱲᱟ, ᱵᱟᱹᱭ ᱵᱟᱹᱭ ᱛᱮ ᱧᱮᱞ ᱧᱮᱞ ᱛᱮ ᱧᱩᱛᱩᱢ ᱴᱟᱭᱯᱤᱝ ᱯᱮ, ᱴᱷᱤᱠ ᱜᱮᱭᱟ? ᱛᱚ ᱱᱚᱰᱮ ᱧᱩᱛᱩᱢ ᱴᱟᱭᱯᱤᱝ ᱨᱮ ᱤᱧ ᱧᱮᱞ ᱯᱮᱧ ᱢᱤᱥᱴᱮᱠ ᱠᱮᱫᱟ, ᱮᱵᱮ ᱠᱮᱱᱥᱮᱞ, ᱞᱳᱰᱤᱝ ᱮᱱ ᱜᱮᱭᱟ᱾ ᱛᱚ ᱪᱚᱞᱚ ᱪᱷᱳᱲᱳ, ᱵᱟᱝ ᱜᱟᱱ ᱞᱮᱱᱟ, ᱴᱷᱤᱠ ᱜᱮᱭᱟ? ᱛᱚ ᱡᱟᱦᱟᱸ ᱠᱟᱱ ᱜᱮ, ᱟᱨ ᱱᱚᱰᱮ ᱯᱮ ᱧᱮᱞ ᱫᱟᱲᱮᱭᱟᱜᱼᱟ, ᱰᱟᱴᱟ ᱯᱮ ᱴᱨᱟᱱᱥᱯᱷᱟᱨ ᱫᱟᱲᱮᱭᱟᱜᱼᱟ᱾ ᱛᱚ ᱴᱨᱟᱱᱥᱯᱷᱟᱨᱤᱧ ᱥᱮ ᱵᱟᱝ, ᱟᱯᱮ ᱢᱟᱨᱡᱤ ᱛᱮᱯᱮ ᱴᱨᱟᱱᱥᱯᱷᱟᱨ ᱫᱟᱲᱮᱭᱟᱜᱼᱟ᱾ ᱛᱚ ᱯᱷᱤᱞᱦᱟᱞ ᱠᱮ ᱞᱤᱭᱮ ᱱᱚᱰᱮ ᱯᱷᱮᱥᱵᱩᱠ ᱨᱮᱱᱟᱜ ᱯᱮᱡᱽ ᱨᱮ ᱤᱫᱤᱭᱟᱭ᱾ ᱛᱚ ᱪᱚᱞᱚ ᱪᱷᱳᱲᱳ, ᱤᱧ ᱠᱮᱱᱥᱮᱞ ᱫᱟᱹᱧ, ᱱᱤᱛᱚᱜ ᱫᱚ ᱵᱟᱹᱧ ᱴᱨᱟᱱᱥᱯᱷᱟᱨ ᱫᱟ, ᱯᱚᱨᱮ ᱛᱮᱦᱚᱸ ᱚᱯᱥᱮᱱ ᱢᱮᱱᱟᱜᱼᱟ᱾ ᱟᱨ ᱜᱮᱢ ᱯᱞᱮ ᱢᱮᱱᱮᱡᱽᱢᱮᱱᱴ ᱥᱤᱥᱴᱮᱢ ᱨᱮᱯᱮ ᱧᱮᱞᱟ ᱟᱯᱮ age your 18 year old, ᱱᱚᱣᱟ ᱨᱮ ᱟᱯᱮ 18 ᱯᱞᱟᱥ, ᱢᱟᱱᱮ 18 ᱵᱚᱪᱷᱚᱨ ᱪᱮᱛᱟᱱ ᱠᱟᱱᱟ ᱯᱮ ᱥᱮ ᱵᱟᱝ, ᱤᱭᱮᱥ ᱱᱳ ᱴᱤᱯᱟᱹ ᱯᱮ᱾ ᱱᱳ ᱠᱷᱟᱱ ᱫᱚ ᱟᱯᱮ ᱵᱮᱥᱤ ᱜᱷᱟᱹᱲᱤᱡ ᱵᱟᱯᱮ ᱠᱷᱮᱞ ᱫᱟᱲᱮᱭᱟᱜᱼᱟ, ᱵᱟᱲᱟᱭ ᱜᱮᱭᱟ ᱯᱮ᱾ ᱟᱨ 18 ᱵᱚᱪᱷᱚᱨ ᱪᱮᱛᱟᱱ ᱠᱷᱟᱱ ᱫᱚ ᱠᱷᱮᱞ ᱫᱟᱲᱮᱭᱟᱜᱼᱟ ᱯᱮ ᱡᱟᱹᱥᱛᱤ ᱜᱷᱟᱹᱲᱤᱡ ᱜᱮ, ᱴᱷᱤᱠ ᱜᱮᱭᱟ? ᱛᱚ ᱤᱧ ᱯᱷᱟᱭᱱᱟᱞᱤ 18 ᱵᱚᱪᱷᱚᱨ ᱪᱮᱛᱟᱱ ᱠᱟᱱ ᱛᱤᱧᱟᱹ, ᱡᱮᱦᱮᱛᱩ ᱪᱮᱫᱟᱜ ᱤᱧ ᱱᱳᱭᱟ? ᱤᱭᱮᱥ, ᱟᱯᱮ ᱦᱚᱸ ᱡᱩᱫᱤ ᱠᱟᱱᱟ ᱯᱮ, ᱤᱭᱮᱥ ᱯᱮ ᱯᱷᱟᱭᱱᱟᱞᱤ, ᱴᱷᱤᱠ ᱜᱮᱭᱟ? ᱛᱚ ᱱᱚᱝᱠᱟ ᱟᱯᱮ ᱡᱟᱦᱟᱱᱟᱜ ᱜᱮ, ᱟᱯᱮ ᱡᱩᱫᱤ ᱪᱮᱫ ᱞᱮᱠᱟᱱᱟ ᱯᱮ ᱵᱟᱝ ᱠᱟᱱᱟ ᱯᱮ, ᱤᱭᱮᱥ ᱱᱳ ᱟᱯᱮ ᱦᱤᱥᱟᱹᱵ ᱛᱮ ᱪᱮᱫ ᱞᱮᱠᱟᱱᱟ, ᱡᱩᱫᱤ 18 ᱵᱚᱪᱷᱚᱨ ᱞᱟᱛᱟᱨ ᱜᱮᱛᱟ ᱯᱮ ᱛᱟᱦᱚᱞᱮ 18 ᱵᱚᱪᱷᱚᱨ ᱠᱷᱚᱱ ᱞᱳᱭ ᱯᱮ, ᱟᱨ ᱵᱟᱠᱷᱟᱱ ᱫᱚ ᱪᱮᱛᱟᱱ ᱜᱮ ᱴᱤᱯᱟᱹᱣ ᱯᱮ᱾ ᱟᱨ ᱞᱚᱵᱤ ᱨᱮᱯᱮ ᱧᱮᱞ ᱫᱟᱲᱮᱭᱟᱜᱼᱟ, ᱞᱚᱵᱤ ᱨᱮ ᱱᱚᱜᱼᱚ ᱱᱚᱝᱠᱟ ᱢᱮᱱᱟᱜᱼᱟ, ᱴᱷᱤᱠ ᱜᱮᱭᱟ? ᱱᱚᱰᱮ ᱡᱟᱦᱟᱸ ᱯᱩᱨᱟᱹᱯᱩᱨᱤ ᱥᱮᱢ ᱢᱟᱨᱮ ᱞᱮᱠᱟᱜᱮ᱾ ᱟᱨ ᱯᱷᱟᱭᱱᱟᱞᱤ ᱱᱤᱛᱚᱜ ᱱᱚᱣᱟ ᱰᱟᱴᱟ ᱴᱨᱟᱱᱥᱯᱷᱟᱨ ᱧᱮᱞ ᱯᱮ, ᱥᱮᱴᱤᱝ ᱨᱮ ᱰᱟᱴᱟ ᱴᱨᱟᱱᱥᱯᱷᱟᱨ ᱢᱮᱱᱟᱜᱼᱟ᱾ ᱪᱮᱫ ᱟᱯᱮ ᱪᱮᱫ ᱛᱮᱯᱮ ᱠᱷᱮᱞᱟ? ᱤᱧ ᱯᱷᱤᱞᱦᱟᱞ ᱠᱮ ᱞᱤᱭᱮ ᱥᱢᱩᱛᱷ ᱛᱤᱧ ᱠᱷᱮᱞᱟ, ᱟᱞᱴᱨᱟ᱾ ᱛᱚ ᱠᱟᱞᱟᱨᱯᱷᱩᱞ ᱥᱮᱴᱤᱝ ᱨᱮᱯᱮ ᱧᱮᱞ ᱫᱟᱲᱮᱭᱟᱜᱼᱟ, ᱥᱮᱴᱤᱝ ᱠᱚ ᱥᱮᱢ ᱴᱩ ᱥᱮᱢ ᱚᱱᱠᱟ ᱜᱮ ᱢᱮᱱᱟᱜᱼᱟ, ᱴᱷᱤᱠ ᱜᱮᱭᱟ? ᱱᱚᱰᱮ ᱥᱮᱴᱤᱝ ᱟᱯᱮ ᱦᱤᱥᱟᱹᱵ ᱛᱮᱯᱮ ᱪᱮᱧᱡᱽ ᱫᱟᱲᱮᱭᱟᱜᱼᱟ, ᱠᱚᱢ ᱵᱮᱥᱤ ᱫᱟᱲᱮᱭᱟᱜᱼᱟ ᱯᱮ, ᱟᱯᱮ ᱚᱠᱟᱨᱮ ᱪᱮᱫ ᱠᱚᱯᱮ ᱦᱟᱱᱛᱮ ᱱᱟᱛᱮᱭᱟ ᱟᱯᱮ ᱱᱤᱡᱮ ᱦᱤᱥᱟᱹᱵ ᱛᱮ᱾ ᱚᱠᱚᱭ ᱫᱚ ᱯᱷᱟᱭᱟᱨ ᱵᱚᱴᱚᱱ ᱪᱮᱛᱟᱱ ᱨᱮᱠᱚ ᱵᱟᱹᱭᱥᱟᱹᱜᱼᱟ, ᱚᱠᱚᱭ ᱫᱚ ᱛᱟᱞᱟ ᱨᱮ, ᱚᱠᱚᱭ ᱫᱚ ᱞᱟᱛᱟᱨ ᱨᱮ, ᱚᱠᱚᱭ ᱫᱚ ᱢᱩᱪᱟᱹᱫ ᱨᱮ, ᱚᱠᱚᱭ ᱫᱚ, ᱢᱟᱱᱮ ᱟᱯᱮ ᱢᱟᱨᱡᱤ, ᱟᱯᱮ ᱤᱪᱪᱷᱟᱹ ᱢᱚᱛᱚᱱ᱾ ᱱᱚᱣᱟ ᱫᱚ ᱤᱧ ᱯᱮ ᱥᱤᱢᱯᱤᱞᱤᱧ ᱩᱫᱩᱜ ᱟᱯᱮ ᱠᱟᱱᱟ, ᱢᱟᱱᱮ ᱥᱮᱢ ᱴᱩ ᱥᱮᱢ ᱯᱟᱵᱡᱤ ᱠᱟᱱᱟ ᱱᱚᱣᱟ ᱜᱮᱢ, ᱴᱷᱤᱠ ᱜᱮᱭᱟ? ᱵᱮᱴᱮᱞ ᱜᱨᱟᱣᱩᱱᱰᱥ ᱢᱳᱵᱟᱭᱤᱞ ᱤᱱᱰᱤᱭᱟ ᱧᱩᱛᱩᱢ ᱨᱮ ᱢᱮᱱᱟᱜᱼᱟ, ᱟᱨ ᱡᱟᱦᱟᱸ ᱫᱚ ᱤᱱᱰᱤᱭᱟᱱ ᱜᱚᱵᱷᱚᱨᱱᱢᱮᱱᱴ ᱵᱟᱭ ᱮᱞᱟᱣ ᱠᱟᱫᱟᱭ, ᱢᱮᱱᱠᱷᱟᱱ ᱜᱮᱢ ᱫᱚ ᱯᱩᱨᱟᱹᱯᱩᱨᱤ ᱦᱩᱵᱩᱦᱩ ᱥᱮᱢ ᱴᱩ ᱥᱮᱢ ᱯᱟᱵᱡᱤ ᱠᱟᱱᱟ, ᱠᱳᱱᱳ ᱯᱷᱟᱨᱟᱠ ᱜᱮ ᱵᱟᱹᱱᱩᱜᱼᱟ᱾ ᱛᱚ ᱯᱷᱟᱭᱱᱟᱞᱤ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱞᱳᱰᱤᱝᱚᱜ ᱠᱟᱱᱟ᱾ ᱛᱚ ᱵᱮᱴᱮᱞ ᱜᱨᱟᱣᱩᱱᱰᱥ ᱢᱳᱵᱟᱭᱤᱞ ᱤᱱᱰᱤᱭᱟ, ᱚᱱᱟ ᱡᱚᱡᱚᱢ ᱛᱤ ᱨᱮ ᱪᱮᱛᱟᱱ ᱩᱛᱟᱹᱨ ᱨᱮᱦᱚᱸ ᱚᱱᱟᱜᱮ ᱚᱞ ᱢᱮᱱᱟᱜᱼᱟ, ᱯᱟᱵᱡᱤ ᱫᱚ ᱟᱫᱚ ᱵᱟᱹᱱᱩᱜᱼᱟ᱾ ᱡᱟᱦᱟᱸ ᱫᱚ ᱠᱨᱟᱯᱴᱚᱱ ᱮ ᱪᱟᱞᱟᱣ ᱮᱫᱟ, ᱴᱮᱱᱥᱮᱱᱴ ᱫᱚ ᱟᱫᱚ ᱵᱟᱭ ᱪᱟᱞᱟᱣ ᱮᱫᱟ, ᱴᱷᱤᱠ ᱜᱮᱭᱟ᱾ ᱟᱨ ᱞᱳᱰᱤᱝ ᱢᱩᱪᱟᱹᱫ ᱯᱚᱨᱮ ᱱᱚᱰᱮ ᱯᱮ ᱧᱮᱞ ᱫᱟᱲᱮᱭᱟᱜᱼᱟ, This is a simulation game set in a virtual world. ᱟᱨ ᱱᱚᱰᱮ ᱯᱮ ᱧᱮᱞ ᱫᱟᱲᱮᱭᱟᱜᱼᱟ, ᱞᱚᱵᱤ ᱨᱮᱦᱚᱸ ᱠᱟᱹᱴᱤᱡ ᱥᱤᱱ ᱯᱮ ᱧᱮᱞ ᱫᱟᱲᱮᱭᱟᱜᱼᱟ᱾ ᱞᱚᱵᱤ ᱨᱮᱦᱚᱸ ᱡᱟᱦᱟᱸ ᱯᱟᱵᱡᱤ ᱨᱮᱯᱮ ᱧᱮᱞ ᱞᱮᱫᱟ, ᱚᱱᱠᱟ ᱜᱮ ᱥᱮᱢ ᱴᱩ ᱥᱮᱢ ᱜᱮ ᱢᱮᱱᱟᱜᱼᱟ, ᱴᱷᱤᱠ ᱜᱮᱭᱟ᱾ ᱞᱚᱵᱤ, ᱛᱚ ᱞᱚᱵᱤ ᱨᱮ ᱥᱮᱢ ᱴᱩ ᱥᱮᱢ ᱢᱮᱱᱟᱜᱼᱟ᱾ ᱟᱨ ᱯᱞᱮᱱ ᱠᱷᱚᱱᱟᱜ ᱡᱚᱠᱷᱚᱱ ᱯᱮ ᱫᱮᱡᱚᱜᱼᱟ, ᱱᱚᱜᱼᱚ ᱱᱚᱝᱠᱟᱱ ᱥᱤᱱ ᱯᱩᱨᱟᱹ ᱯᱟᱵᱡᱤ ᱞᱮᱠᱟ ᱜᱮᱯᱮ ᱧᱮᱞᱟ᱾ ᱟᱨ ᱯᱟᱵᱡᱤ ᱞᱮᱠᱟ ᱜᱮ ᱢᱟᱨᱟᱝ ᱢᱮᱯ ᱜᱮ ᱠᱟᱱᱟ, ᱴᱷᱤᱠ ᱜᱮᱭᱟ᱾ ᱮᱴᱟᱜ ᱠᱤᱪᱷᱩ ᱫᱚ ᱪᱮᱫ ᱦᱚᱸ ᱪᱮᱧᱡᱮᱥ ᱵᱟᱝ ᱚᱞ ᱠᱟᱱᱟ, ᱥᱩᱫᱷᱩ ᱧᱩᱛᱩᱢ ᱪᱮᱧᱡᱽ ᱠᱟᱱᱟ᱾ ᱢᱟᱱᱞᱮ ᱯᱷᱟᱭᱱᱟᱞᱤ ᱥᱩᱫᱷᱩ ᱧᱩᱛᱩᱢ, ᱪᱮᱫ ᱦᱚᱸ ᱪᱮᱧᱡᱽ ᱫᱚ ᱵᱟᱹᱱᱩᱜᱼᱟ᱾ ᱟᱨ ᱞᱮᱱᱰᱤᱝ ᱚᱯᱥᱮᱱ ᱯᱮ ᱧᱮᱞ ᱫᱟᱲᱮᱭᱟᱜᱼᱟ, ᱥᱮᱢ ᱴᱩ ᱥᱮᱢ ᱯᱟᱵᱡᱤ ᱞᱮᱠᱟ ᱜᱮ᱾ ᱡᱟᱦᱟᱸᱭ ᱠᱚ ᱯᱟᱵᱡᱤ ᱯᱮ ᱠᱷᱮᱞ ᱠᱟᱫᱟ ᱟᱨ ᱵᱟᱯᱮ ᱠᱷᱮᱞ ᱠᱟᱜ ᱠᱷᱟᱱ, ᱩᱱᱠᱩ ᱠᱚ ᱞᱟᱹᱜᱤᱫ ᱛᱤᱧ ᱢᱮᱱᱫᱟ, ᱯᱟᱵᱡᱤ ᱞᱮᱠᱟ ᱜᱮ ᱢᱮᱱᱟᱜᱼᱟ, ᱥᱮᱢ ᱴᱩ ᱥᱮᱢ, ᱠᱳᱱᱳ ᱯᱷᱟᱨᱟᱠ ᱜᱮ ᱵᱟᱹᱱᱩᱜᱼᱟ᱾ ᱥᱮᱨᱯ ᱮᱨ ᱥᱮᱨᱯ ᱧᱩᱛᱩᱢ ᱜᱮ ᱪᱮᱧᱡᱽ ᱠᱟᱱᱟ, ᱧᱩᱛᱩᱢ ᱜᱮ ᱯᱟᱞᱴᱟᱣ ᱠᱟᱱᱟ, ᱪᱮᱫ ᱦᱚᱸ ᱵᱟᱹᱱᱩᱜᱼᱟ, ᱴᱷᱤᱠ ᱜᱮᱭᱟ᱾ ᱟᱨ ᱱᱚᱣᱟ ᱟᱹᱰᱤ ᱠᱚᱢ MB ᱨᱮᱱᱟᱜ ᱠᱟᱱᱟ, 721 MB ᱨᱮᱱᱟᱜ ᱠᱟᱱᱟ, ᱜᱮᱢ ᱠᱟᱱᱟ᱾ ᱟᱨ ᱱᱚᱣᱟ ᱯᱮ ᱤᱱᱥᱴᱚᱞ ᱠᱟᱛᱮ ᱯᱮ ᱰᱟᱣᱩᱱᱞᱳᱰ ᱫᱟᱲᱮᱭᱟᱜᱼᱟ, ᱥᱚᱨᱤ, ᱤᱱᱥᱴᱚᱞ ᱠᱟᱛᱮ ᱯᱮ ᱳᱯᱮᱱ ᱫᱟᱲᱮᱭᱟᱜᱼᱟ, ᱧᱮᱞ ᱫᱟᱲᱮᱭᱟᱜᱼᱟ ᱯᱮ, ᱰᱟᱣᱩᱱᱞᱳᱰ ᱠᱟᱛᱮ ᱯᱮ ᱧᱮᱞ ᱫᱟᱲᱮᱭᱟᱜᱼᱟ᱾ ᱟᱨ ᱱᱚᱰᱮ ᱧᱮᱞ ᱯᱮ ᱞᱮᱱᱰᱤᱝ ᱨᱮᱱᱟᱜ ᱚᱯᱥᱮᱱ᱾ ᱛᱚ ᱱᱚᱣᱟ ᱯᱷᱤᱞᱦᱟᱞ ᱠᱮ ᱞᱤᱭᱮ ᱱᱚᱣᱟ ᱢᱟᱱᱮ ᱯᱩᱨᱟᱹᱯᱩᱨᱤ ᱜᱮᱢ ᱯᱞᱮ ᱵᱷᱤᱰᱤᱭᱳ ᱫᱚ ᱵᱟᱝ ᱠᱟᱱᱟ, ᱴᱷᱤᱠ ᱜᱮᱭᱟ᱾ ᱟᱨ ᱢᱟᱱᱮ ᱥᱮᱨᱯ ᱟᱯᱮ ᱩᱫᱩᱜ ᱞᱟᱹᱜᱤᱫ ᱛᱮ ᱱᱚᱣᱟ ᱵᱷᱤᱰᱤᱭᱳ ᱵᱮᱱᱟᱣ ᱦᱩᱭ ᱠᱟᱱᱟ᱾ ᱟᱨ ᱢᱟᱱᱮ ᱡᱟᱦᱟᱸᱭ ᱠᱚ ᱟᱨᱠᱤ ᱵᱟᱲᱟᱭ ᱥᱟᱱᱟᱭᱮᱫ ᱯᱮᱭᱟ, ᱡᱟᱦᱟᱸᱭ ᱠᱚ ᱯᱟᱵᱡᱤ ᱵᱟᱯᱮ ᱠᱷᱮᱞ ᱠᱟᱱᱟ, ᱪᱚᱞᱚ ᱯᱷᱚᱴᱟᱯᱷᱚᱴ ᱥᱮ ᱤᱧ ᱚᱲᱟᱜ ᱤᱧ ᱵᱚᱞᱚᱱᱟ᱾ ᱛᱚ ᱚᱲᱟᱜ ᱨᱮ ᱵᱚᱞᱚᱱ ᱤᱧ ᱪᱮᱥᱴᱟᱭᱮᱫᱟ, ᱵᱚᱞᱚᱭᱮᱱᱟᱹᱧ, ᱦᱮᱞᱢᱮᱴ ᱠᱚ ᱧᱮᱞ ᱫᱟᱲᱮᱭᱟᱜ ᱠᱟᱱᱟ ᱯᱮ, ᱥᱢᱳᱠ ᱠᱚ, ᱛᱟᱨᱯᱚᱨ ᱱᱚᱱᱛᱮᱧ ᱪᱟᱞᱟᱜ ᱠᱟᱹᱱᱟᱹᱧ, ᱡᱟᱢᱯ ᱠᱚᱨᱮᱱᱟᱜ ᱥᱯᱤᱰ ᱠᱚ, ᱡᱟᱢᱯ ᱠᱚ, ᱦᱤᱱᱟᱹ ᱱᱤᱭᱟᱹ ᱜᱟᱱ ᱠᱚᱯᱮ ᱧᱮᱞ ᱫᱟᱲᱮᱭᱟᱜ ᱠᱟᱱᱟ, ᱥᱮᱢ ᱴᱩ ᱥᱮᱢ ᱚᱱᱠᱟ ᱜᱮ ᱠᱮᱨᱮᱠᱴᱟᱨ ᱢᱩᱵᱷᱢᱮᱱᱴ ᱥᱯᱤᱰ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱢᱚᱴᱚᱨ ᱥᱟᱭᱠᱮᱞ ᱪᱮᱫᱠᱟᱧ ᱞᱟᱜᱟᱣ ᱠᱟᱫᱟ, ᱢᱚᱴᱚᱨ ᱥᱟᱭᱠᱮᱞ ᱞᱟᱜᱟᱣ ᱞᱟᱦᱟᱛᱮ ᱞᱮᱠᱟᱱᱟᱜ ᱯᱟᱵᱡᱤ ᱨᱮ ᱠᱳᱱᱳ ᱯᱷᱟᱨᱟᱠ ᱜᱮ ᱵᱟᱹᱱᱩᱜᱼᱟ᱾ ᱜᱟᱹᱰᱤ ᱯᱮ ᱧᱮᱞ ᱫᱟᱲᱮᱭᱟᱜ ᱠᱟᱱᱟ ᱵᱟᱜᱤ, ᱱᱚᱣᱟ ᱦᱚᱸ ᱥᱮᱢ ᱴᱩ ᱥᱮᱢ ᱚᱱᱠᱟ ᱜᱮ ᱢᱮᱱᱟᱜᱼᱟ᱾ ᱮᱱᱤᱢᱤ ᱠᱤᱞ ᱦᱚᱸᱯᱮ ᱧᱮᱞ ᱫᱟᱲᱮᱭᱟᱜᱼᱟ, ᱥᱮᱨᱯ ᱱᱚᱰᱮ ᱵᱩᱞᱩᱜ ᱠᱟᱱᱟ, ᱧᱮᱞ ᱯᱮ ᱵᱩᱞᱩᱜ ᱠᱟᱱᱟ, ᱢᱟᱱᱮ ᱵᱩᱞᱩ ᱴᱟᱭᱤᱯ, ᱢᱟᱱᱮ ᱵᱩᱞᱩ ᱦᱟᱹᱱᱠᱩ ᱢᱟᱱᱮ ᱪᱮᱬᱮᱭᱟᱜ ᱤᱞ ᱴᱟᱭᱤᱯ, ᱴᱷᱤᱠ ᱜᱮᱭᱟ, ᱩᱵ ᱴᱟᱭᱤᱯ, ᱪᱮᱬᱮᱭᱟᱜ ᱤᱞ ᱪᱮᱠᱟ ᱚᱱᱮ ᱚᱱᱠᱟ ᱧᱮᱞᱚᱜ ᱠᱟᱱᱟ᱾ ᱞᱚᱵᱤ ᱦᱚᱸ ᱥᱮᱢ ᱴᱩ ᱥᱮᱢ ᱜᱮ ᱢᱮᱱᱟᱜᱼᱟ, ᱠᱳᱱᱳ ᱪᱮᱧᱡᱮᱥ ᱜᱮ ᱵᱟᱹᱱᱩᱜᱼᱟ᱾ ᱥᱮᱴᱤᱝ ᱯᱮ ᱧᱮᱞ ᱫᱟᱲᱮᱭᱟᱜᱼᱟ, ᱥᱮᱴᱤᱝ ᱨᱮ ᱯᱳᱭᱞᱳ ᱨᱮ ᱱᱚᱣᱟ ᱧᱮᱞ ᱯᱮ, ᱟᱨ ᱱᱚᱰᱮ ᱧᱮᱞ ᱯᱮ ᱮᱠᱟᱣᱩᱱᱴ, ᱯᱳᱭᱞᱳ ᱨᱮᱜᱮ ᱡᱚᱭᱮᱱ ᱩᱛᱟᱹᱨ ᱨᱮ ᱢᱮᱱᱟᱜᱼᱟ ᱮᱠᱟᱣᱩᱱᱴ ᱴᱨᱟᱱᱥᱯᱷᱟᱨ, ᱴᱷᱤᱠ ᱜᱮᱭᱟ, ᱟᱯᱮ ᱮᱠᱟᱣᱩᱱᱴ ᱯᱮ ᱴᱨᱟᱱᱥᱯᱷᱟᱨ ᱫᱟᱲᱮᱭᱟᱜᱼᱟ᱾ ᱡᱟᱦᱟᱸ ᱢᱟᱨᱮ ᱟᱨᱠᱤ ᱡᱟᱦᱟᱸ ᱠᱚ ᱤᱞᱟᱭᱤᱴ ᱯᱟᱥ ᱠᱚᱨᱮᱱᱟᱜ ᱡᱟᱦᱟᱸ ᱥᱠᱤᱱ ᱠᱚ ᱛᱟᱦᱮᱸ ᱠᱟᱱ ᱛᱟᱯᱮᱭᱟ, ᱥᱮ ᱡᱟᱭᱦᱳᱠ ᱜᱟᱱ, ᱢᱟᱱᱮ ᱡᱟᱦᱟᱱᱟᱜ ᱜᱮ ᱤᱢᱳᱴ ᱵᱟᱜᱮᱨᱟ, ᱛᱟᱨᱯᱚᱨ ᱜᱟᱱ ᱠᱚᱨᱮᱱᱟᱜ ᱥᱠᱤᱱ, ᱦᱤᱱᱟᱹ ᱱᱤᱭᱟᱹ ᱟᱯᱮᱭᱟᱜ ᱰᱨᱮᱥ, ᱵᱟᱱᱰᱮᱞ᱾ ᱟᱨ ᱱᱚᱰᱮ ᱯᱮ ᱧᱮᱞ ᱫᱟᱲᱮᱭᱟᱜᱼᱟ ᱰᱟᱣᱩᱱᱞᱳᱰ, ᱟᱯᱮ ᱦᱤᱥᱟᱹᱵ ᱛᱮ ᱰᱟᱣᱩᱱᱞᱳᱰ ᱯᱮ, ᱯᱩᱨᱟᱹ ᱟᱞᱚ ᱯᱮ ᱰᱟᱣᱩᱱᱞᱳᱰᱟ᱾ ᱯᱩᱨᱟᱹ ᱡᱩᱫᱤ ᱯᱮ ᱰᱟᱣᱩᱱᱞᱳᱰᱟ 6 GB ᱪᱮᱛᱟᱱ ᱱᱚᱣᱟ ᱰᱟᱣᱩᱱᱞᱳᱰᱚᱜᱼᱟ, ᱯᱮᱨᱮᱡᱚᱜᱼᱟ᱾ ᱟᱯᱮ ᱡᱩᱫᱤ 8 GB 6 GB ᱡᱷᱚᱛᱚ ᱯᱮ ᱰᱟᱣᱩᱱᱞᱳᱰ ᱨᱮᱦᱚᱸ ᱳᱠᱮ, ᱴᱷᱤᱠ ᱜᱮᱭᱟ᱾ ᱧᱮᱞ ᱫᱟ ᱢᱟᱱᱮ ᱱᱚᱰᱮ ᱢᱮᱯ, ᱢᱟᱱᱮ ᱢᱮᱯ ᱠᱚᱦᱚᱸ ᱥᱮᱢ ᱴᱩ ᱥᱮᱢ ᱯᱟᱵᱡᱤ ᱞᱮᱠᱟ ᱜᱮ ᱢᱮᱱᱟᱜᱼᱟ, ᱠᱳᱱᱳ ᱪᱮᱧᱡᱮᱥ ᱵᱟᱹᱱᱩᱜᱼᱟ᱾ ᱤᱞᱟᱭᱤᱴ ᱯᱟᱥ ᱦᱚᱸᱯᱮ ᱧᱮᱞ ᱫᱟᱲᱮᱭᱟᱜ ᱠᱟᱱᱟ, ᱥᱮᱢ ᱴᱩ ᱥᱮᱢ ᱢᱮᱱᱟᱜᱼᱟ, ᱠᱳᱱᱳ ᱪᱮᱧᱡᱮᱥ ᱵᱟᱹᱱᱩᱜᱼᱟ᱾ ᱛᱚ ᱛᱮᱦᱮᱧ ᱞᱟᱹᱜᱤᱫ ᱛᱮᱫᱚ ᱱᱚᱝᱠᱟ ᱜᱮ᱾ ᱵᱷᱤᱰᱤᱭᱳ ᱡᱩᱫᱤ ᱠᱩᱥᱤ ᱵᱩᱡᱽ ᱠᱮᱫᱟ, ᱞᱟᱭᱤᱠ ᱯᱮ, ᱪᱮᱱᱮᱞ ᱱᱟᱣᱟ ᱜᱮᱭᱟ ᱥᱟᱵᱥᱠᱨᱟᱭᱤᱵ ᱯᱮ᱾ ᱢᱟ ᱮᱱᱠᱷᱟᱱ ᱵᱟᱭ ᱵᱟᱭ ᱥᱟᱱᱟᱢ ᱜᱟᱛᱮ ᱠᱚᱜᱮ᱾